ᱡᱚᱭ ᱢᱟᱹᱥᱤ ᱡᱤᱥᱩ ᱢᱟᱨᱟᱝ᱾ ᱮ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱫᱚ ᱵᱚᱪᱷᱚᱨ ᱨᱮᱭᱟᱜ 29 ᱨᱚᱵᱤᱵᱟᱨ ᱨᱮ ᱢᱮᱱᱟᱜ ᱵᱚᱱᱟ᱾ ᱛᱤᱦᱤᱧᱟᱜ ᱯᱟᱹᱦᱤᱞ ᱯᱟᱴ ᱫᱚ ᱤᱥᱟᱭᱟᱜ ᱯᱩᱛᱷᱤ ᱠᱷᱚᱱᱟᱜ 45 ᱨᱮᱭᱟᱜ 1:4 ᱠᱷᱚᱱ 6 ᱦᱟᱹᱴᱤᱧ ᱦᱟᱹᱵᱤᱡ᱾ ᱯᱨᱚᱵᱷᱩ ᱫᱚ ᱟᱡ ᱨᱮᱱ ᱚᱡᱚᱜ ᱤᱡ ᱥᱤᱨᱩᱥ, ᱚᱠᱚᱭᱟᱜ ᱡᱚᱡᱚᱢ ᱛᱤᱭᱮ ᱥᱟᱵ ᱟᱠᱟᱫ ᱛᱟᱭ, ᱩᱱᱤᱭᱮ ᱢᱮᱛᱟᱭ ᱠᱟᱱᱟ, ᱡᱮᱢᱚᱱ ᱫᱤᱥᱚᱢ ᱨᱮᱱ ᱠᱚᱫᱚ ᱟᱭᱟᱜ ᱜᱚᱵᱚᱞ ᱨᱮ ᱫᱚᱦᱚ ᱠᱚ, ᱟᱨ ᱨᱟᱡᱟ ᱠᱚᱣᱟᱜ ᱠᱤᱪᱨᱤᱡ ᱮ ᱦᱟᱛᱟᱣ ᱛᱟᱠᱚ, ᱡᱮᱢᱚᱱ ᱟᱡ ᱞᱟᱹᱜᱤᱫ ᱟᱡ ᱥᱟᱢᱟᱝ ᱨᱮ ᱯᱷᱟᱴᱚᱠ ᱠᱚ ᱡᱷᱤᱡᱩᱜ, ᱟᱨ ᱩᱱᱤ ᱥᱟᱢᱟᱝ ᱨᱮ ᱚᱠᱟᱴᱟᱜ ᱫᱩᱣᱟᱹᱨ ᱦᱚᱸ ᱛᱤᱥ ᱜᱮ ᱵᱟᱝ ᱥᱤᱧᱚᱜ᱾ ᱤᱧ ᱫᱚ ᱤᱧ ᱨᱮᱱ ᱜᱩᱛᱤ ᱡᱟᱠᱚᱵ ᱟᱨ ᱤᱧ ᱨᱮᱱ ᱵᱟᱪᱷᱟᱣᱤᱡ ᱤᱥᱨᱟᱭᱮᱞ ᱤᱭᱟᱹᱛᱮ ᱟᱢᱟᱜ ᱧᱩᱛᱩᱢ ᱧᱩᱢ ᱠᱟᱛᱮᱧ ᱦᱚᱦᱚ ᱟᱠᱟᱫ ᱢᱮᱭᱟ᱾ ᱟᱢ ᱫᱚ ᱤᱧ ᱵᱟᱢ ᱵᱟᱰᱟᱭ ᱟᱠᱟᱫᱤᱧ ᱨᱮᱦᱚᱸ, ᱤᱧ ᱫᱚ ᱟᱢ ᱟᱢᱟᱞᱮ ᱧᱩᱛᱩᱢᱤᱧ ᱮᱢᱟ ᱠᱟᱣᱟᱫ ᱢᱮᱭᱟ᱾ ᱤᱧ ᱜᱮ ᱯᱨᱚᱵᱷᱩ ᱫᱚ, ᱤᱧ ᱪᱷᱟᱰᱟ ᱪᱤᱞᱤ ᱤᱥᱥᱚᱨ ᱦᱚᱸ ᱵᱟᱹᱱᱩᱜ ᱠᱚᱣᱟ᱾ ᱟᱢ ᱫᱚ ᱵᱟᱢ ᱵᱟᱰᱟᱭ ᱟᱠᱟᱫᱤᱧ ᱨᱮᱦᱚᱸ, ᱤᱧ ᱫᱚ ᱟᱢ ᱠᱷᱟᱱᱰᱟ ᱵᱟᱱᱰᱟ ᱛᱮᱧ ᱠᱮᱴᱮᱡ ᱢᱮᱭᱟ᱾ ᱡᱮᱢᱚᱱ ᱪᱟᱸᱫᱚ ᱨᱟᱠᱟᱵᱚᱜ ᱠᱷᱚᱱ ᱪᱟᱸᱫᱚ ᱦᱟᱹᱥᱩᱨᱚᱜ ᱦᱟᱹᱵᱤᱡ ᱦᱚᱲ ᱠᱚᱠᱚ ᱵᱟᱰᱟᱭ ᱡᱮ ᱤᱧ ᱪᱷᱟᱰᱟ ᱪᱤᱞᱤ ᱦᱚᱸ ᱵᱟᱹᱱᱩᱜ ᱜᱮᱭᱟᱱ ᱢᱮᱱᱛᱮ᱾ ᱤᱧ ᱜᱮ ᱯᱨᱚᱵᱷᱩ ᱟᱨ ᱮᱴᱟᱜᱤᱡ ᱫᱚ ᱵᱟᱹᱱᱩᱜ ᱜᱮᱭᱟᱱ᱾ ᱫᱚᱥᱟᱨ ᱯᱟᱴ ᱫᱚ ᱯᱟᱹᱦᱤᱞ ᱛᱮᱥᱟᱞᱚᱱᱤᱠᱤ 1 ᱨᱮᱭᱟᱜ 1 ᱠᱷᱚᱱ 5 ᱦᱟᱹᱴᱤᱧ ᱦᱟᱹᱵᱤᱡ᱾ ᱯᱟᱣᱞᱩᱥ, ᱥᱤᱞᱵᱟᱱᱩᱥ ᱟᱨ ᱛᱤᱢᱩᱛᱷᱤ ᱛᱟᱠᱚ ᱫᱚ ᱤᱥᱥᱚᱨ ᱵᱟᱵᱟ ᱟᱨ ᱯᱨᱚᱵᱷᱩ ᱡᱤᱥᱩ ᱠᱷᱨᱤᱥᱴ ᱨᱮ ᱢᱮᱱᱟᱜ ᱠᱚ ᱛᱷᱮᱥᱟᱞᱳᱱᱤᱠᱟ ᱜᱤᱨᱡᱟᱹ ᱨᱮᱱ ᱠᱚᱠᱚ ᱡᱚᱦᱟᱨ ᱟᱠᱚ ᱠᱟᱱᱟ᱾ ᱥᱟᱹᱦᱟᱹᱭ ᱟᱨ ᱥᱩᱞᱩᱠ ᱟᱯᱮ ᱥᱟᱶᱛᱮ ᱵᱟᱲᱮ ᱛᱟᱦᱮᱱ ᱢᱟ᱾ ᱟᱞᱮ ᱫᱚ ᱟᱞᱮᱭᱟᱜ ᱠᱚᱭᱡᱚᱝ ᱠᱚᱨᱮ ᱵᱤᱱ ᱛᱷᱤᱨ ᱛᱮ ᱟᱯᱮ ᱞᱮ ᱫᱤᱥᱟᱹᱭᱮᱫ ᱯᱮ ᱠᱟᱱᱟ, ᱟᱨ ᱟᱯᱮ ᱡᱚᱛᱚ ᱠᱚ ᱧᱩᱛᱩᱢ ᱛᱮ ᱡᱟᱣᱜᱮ ᱤᱥᱥᱚᱨᱟᱜ ᱜᱩᱱ ᱞᱮ ᱢᱟᱱᱟᱣ ᱮᱫᱟ᱾ ᱟᱵᱚᱨᱮᱱ ᱤᱥᱥᱚᱨ ᱵᱟᱵᱟ ᱥᱟᱢᱟᱝ ᱨᱮᱞᱮ ᱫᱤᱥᱟᱹᱭᱮᱫ ᱠᱟᱱᱟ ᱡᱮ ᱟᱯᱮ ᱫᱚ ᱟᱯᱮᱭᱟᱜ ᱠᱟᱹᱢᱤ ᱨᱮ ᱪᱮᱫ ᱞᱮᱠᱟ ᱯᱟᱹᱛᱭᱟᱹᱣ ᱯᱮ ᱩᱫᱩᱜ ᱟᱠᱟᱫᱟ, ᱪᱮᱫ ᱞᱮᱠᱟ ᱫᱩᱞᱟᱹᱲ ᱛᱮᱯᱮ ᱠᱩᱨᱩᱢᱩᱴᱩ ᱟᱠᱟᱫᱟ, ᱟᱨ ᱪᱮᱫ ᱞᱮᱠᱟ ᱟᱸᱥ ᱛᱮ ᱟᱵᱚᱨᱮᱱ ᱯᱨᱚᱵᱷᱩ ᱡᱤᱥᱩ ᱠᱷᱨᱤᱥᱴ ᱨᱮᱯᱮ ᱡᱟᱢᱟᱲᱚᱜ ᱠᱟᱱᱟ ᱢᱮᱱᱛᱮ᱾ ᱟᱞᱮ ᱫᱚᱞᱮ ᱵᱟᱰᱟᱭ ᱜᱮᱭᱟ, ᱮ ᱵᱚᱭᱦᱟ ᱠᱚ, ᱟᱯᱮ ᱫᱚ ᱤᱥᱥᱚᱨᱮ ᱫᱩᱞᱟᱹᱲ ᱟᱠᱟᱫ ᱯᱮᱭᱟ ᱟᱨᱮ ᱵᱟᱪᱷᱟᱣ ᱟᱠᱟᱫ ᱯᱮᱭᱟ ᱢᱮᱱᱛᱮ᱾ ᱮᱱᱛᱮ ᱟᱞᱮᱭᱟᱜ ᱵᱷᱟᱹᱜᱤ ᱥᱚᱢᱵᱟᱫ ᱫᱚ ᱮᱠᱷᱮᱱ ᱠᱟᱛᱷᱟ ᱛᱮᱫᱚ ᱵᱟᱝ, ᱢᱮᱱᱠᱷᱟᱱ ᱫᱟᱲᱮ ᱛᱮ, ᱥᱚᱱᱚᱛ ᱟᱛᱢᱟ ᱛᱮ ᱟᱨ ᱯᱩᱨᱟᱹ ᱠᱷᱟᱹᱴᱤ ᱥᱟᱞᱟᱜ ᱟᱯᱮ ᱴᱷᱮᱱ ᱡᱟᱹᱦᱤᱨᱚᱜ ᱠᱟᱱᱟ᱾ ᱟᱞᱮ ᱫᱚ ᱟᱯᱮ ᱛᱟᱞᱟ ᱨᱮᱞᱮ ᱛᱟᱦᱮᱸ ᱠᱟᱱ ᱨᱮ ᱪᱮᱫ ᱞᱮᱠᱟ ᱟᱞᱮ ᱫᱚᱞᱮ ᱪᱚᱞᱚᱱ ᱠᱮᱫᱟ ᱢᱮᱱᱛᱮ ᱯᱮ ᱧᱮᱞ ᱠᱮᱫᱟ, ᱚᱱᱮ ᱚᱠᱟ ᱫᱚ ᱟᱯᱮᱭᱟᱜ ᱥᱤᱠᱷᱟᱹᱣᱱᱟ ᱞᱟᱹᱜᱤᱫ ᱦᱩᱭ ᱟᱠᱟᱱ᱾ ᱢᱟᱹᱛᱤᱭᱟᱜ ᱵᱷᱟᱹᱜᱤ ᱥᱚᱢᱵᱟᱫ 22 ᱨᱮᱭᱟᱜ 15 ᱠᱷᱚᱱ 21 ᱦᱟᱹᱴᱤᱧ ᱦᱟᱹᱵᱤᱡ᱾ ᱩᱱᱨᱮ ᱯᱟᱹᱨᱤᱥᱤ ᱠᱚᱫᱚ ᱥᱮᱱ ᱠᱟᱛᱮ ᱠᱚ ᱯᱚᱱᱛᱷᱟ ᱠᱮᱫᱟ ᱡᱮ ᱪᱮᱫ ᱞᱮᱠᱟᱱ ᱠᱟᱛᱷᱟ ᱨᱮ ᱡᱤᱥᱩ ᱠᱚ ᱯᱷᱚᱸᱰ ᱫᱟᱲᱮ ᱠᱮᱭᱟ ᱢᱮᱱᱛᱮ᱾ ᱟᱫᱚ ᱟᱠᱚᱨᱮᱱ ᱪᱮᱞᱟ ᱠᱚ ᱦᱮᱨᱳᱫ ᱨᱮᱱ ᱠᱚ ᱥᱟᱶᱛᱮ ᱩᱱᱤ ᱴᱷᱮᱱ ᱱᱚᱣᱟ ᱞᱟᱹᱭ ᱠᱚ ᱠᱩᱞ ᱠᱮᱫᱮᱭᱟ, ᱮ ᱜᱩᱨᱩ, ᱟᱞᱮ ᱫᱚᱞᱮ ᱵᱟᱰᱟᱭ ᱜᱮᱭᱟ ᱟᱢ ᱫᱚᱢ ᱥᱟᱹᱨᱤ ᱜᱮᱭᱟ, ᱥᱟᱹᱨᱤᱭᱟᱜ ᱞᱮᱠᱟᱛᱮ ᱤᱥᱥᱚᱨᱟᱜ ᱦᱚᱨᱮᱢ ᱩᱫᱩᱜ ᱟᱞᱮ ᱠᱟᱱᱟ ᱟᱨ ᱪᱤᱞᱤ ᱦᱚᱸ ᱵᱟᱢ ᱵᱚᱛᱚᱨ ᱟᱠᱚ ᱠᱟᱱᱟ᱾ ᱮᱱᱛᱮ ᱟᱢ ᱫᱚ ᱦᱚᱲ ᱠᱚᱣᱟᱜ ᱢᱮᱫᱦᱟ ᱵᱟᱢ ᱵᱮᱸᱜᱮᱫ ᱟᱜ ᱠᱟᱱᱟ᱾ ᱢᱟ ᱮᱸᱰᱮᱠᱷᱟᱱ ᱞᱟᱹᱭ ᱟᱞᱮ ᱢᱮ, ᱪᱮᱫ ᱞᱮᱠᱟᱢ ᱵᱩᱡᱷᱟᱹᱣ ᱮᱫᱟ? ᱠᱟᱹᱭᱥᱟᱹᱨ ᱫᱚ ᱠᱷᱟᱡᱽᱱᱟ ᱮᱢᱟᱭ ᱜᱟᱱᱚᱜᱼᱟ ᱥᱮ ᱵᱟᱝ? ᱡᱤᱥᱩ ᱫᱚ ᱩᱱᱠᱩᱣᱟᱜ ᱯᱷᱚᱨ ᱯᱷᱩᱸᱫᱤᱭᱮ ᱵᱟᱰᱟᱭ ᱠᱟᱛᱮᱭᱮ ᱢᱮᱛᱟ ᱠᱚᱣᱟ, ᱮ ᱯᱟᱹᱥᱭᱟᱹᱨᱤᱭᱟᱹ ᱠᱚ, ᱪᱮᱫᱟᱜ ᱡᱷᱟᱹᱞᱤᱭᱤᱧ ᱞᱟᱹᱜᱤᱫ ᱫᱚᱯᱮ ᱵᱤᱰᱟᱹᱣ ᱤᱫᱤᱧ ᱠᱟᱱᱟ? ᱫᱮᱱ ᱠᱷᱟᱡᱽᱱᱟ ᱥᱤᱠᱤ ᱩᱰᱩᱠᱟᱹᱧ ᱯᱮ᱾ ᱟᱨ ᱩᱱᱠᱩ ᱫᱚ ᱢᱤᱫ ᱥᱤᱠᱤ ᱠᱚ ᱩᱰᱩᱠ ᱟᱫᱮᱭᱟ᱾ ᱟᱫᱚ ᱩᱱᱤᱭᱮ ᱢᱮᱛᱟᱜ ᱠᱚᱣᱟ, ᱱᱚᱣᱟ ᱢᱩᱴᱷᱟᱹᱱ ᱟᱨ ᱱᱚᱣᱟ ᱚᱞ ᱫᱚ ᱚᱠᱚᱭᱟᱜ ᱠᱟᱱᱟ? ᱩᱱᱠᱩ ᱠᱚ ᱢᱮᱛᱟᱫᱮᱭᱟ, ᱠᱟᱹᱭᱥᱟᱹᱨᱟᱜ᱾ ᱠᱷᱟᱱ ᱩᱱᱤᱭᱮ ᱢᱮᱛᱟᱜ ᱠᱚᱣᱟ, ᱮᱸᱰᱮᱠᱷᱟᱱ ᱠᱟᱹᱭᱥᱟᱹᱨᱟᱜ ᱫᱚ ᱠᱟᱹᱭᱥᱟᱹᱨ ᱟᱨ ᱤᱥᱥᱚᱨᱟᱜ ᱫᱚ ᱤᱥᱥᱚᱨ ᱵᱟᱲᱮ ᱮᱢ ᱨᱩᱣᱟᱹᱲᱟᱭ ᱯᱮ᱾ ᱱᱤᱭᱟᱹ ᱜᱮ ᱛᱮᱦᱮᱧᱟᱜ ᱤᱥᱥᱚᱨᱟᱜ ᱠᱟᱛᱷᱟ ᱫᱚ᱾ ᱢᱟ ᱠᱷᱨᱤᱥᱴᱟᱜ ᱫᱩᱞᱟᱹᱲ ᱨᱮ ᱨᱟᱹᱥᱠᱟᱹ ᱛᱮ ᱡᱚ ᱵᱟᱦᱟᱜ ᱯᱮ᱾ ᱟᱢᱮᱱ᱾